ᱵᱚᱱ ᱧᱮᱞ ᱠᱮᱫᱟ, ᱚᱱᱟ ᱵᱷᱤᱰᱤᱭᱳ ᱨᱮ ᱧᱩᱛᱩᱢ ᱫᱚᱠᱚ ᱫᱚᱦᱚ ᱠᱟᱜ ᱛᱟᱦᱮᱱᱟ ᱥᱟᱥᱟᱝ ᱥᱟᱹᱲᱤ ᱵᱟᱸᱫᱮ᱾ ᱮᱠᱴᱟᱨ ᱫᱚ ᱢᱮᱱᱟᱭᱟ ᱚᱥᱳᱠ ᱴᱩᱰᱩ ᱥᱟᱶᱛᱮ ᱡᱩᱞᱤ ᱢᱟᱦᱟᱛᱚ, ᱟᱨ ᱥᱤᱝᱜᱟᱨ ᱫᱚ ᱠᱟᱱᱟ ᱚᱥᱳᱠ ᱴᱩᱰᱩ ᱥᱟᱶᱛᱮ ᱢᱚᱧᱡᱩ ᱢᱩᱨᱢᱩ, ᱟᱨ ᱞᱤᱨᱤᱠᱥ ᱮ ᱥᱟᱡᱟᱣ ᱠᱟᱫᱟ ᱚᱥᱳᱠ ᱴᱩᱰᱩ, ᱟᱨ ᱢᱤᱭᱩᱡᱤᱠ ᱫᱚ ᱮᱢ ᱠᱟᱫᱟ CS brother, ᱟᱨ ᱠᱮᱢᱮᱨᱟᱢᱮᱱ ᱫᱚ ᱠᱟᱱᱟ ᱯᱨᱮᱢᱟᱱᱚᱱᱫ ᱢᱟᱦᱟᱛᱚ ᱥᱟᱶᱛᱮ ᱵᱷᱳᱞᱟ ᱥᱟᱨᱚᱛᱷᱤ, ᱟᱨ ᱰᱟᱭᱨᱮᱠᱴᱚᱨ ᱫᱚ ᱠᱟᱱᱟ ᱯᱨᱮᱢᱟᱱᱚᱱᱫ ᱢᱟᱦᱟᱛᱚ, ᱟᱨ ᱮᱥᱤᱥᱴᱮᱱᱴ ᱰᱟᱭᱨᱮᱠᱴᱚᱨ ᱠᱟᱱᱟ ᱥᱚᱥᱵᱷᱤ ᱵᱷᱩᱥᱚᱱ ᱴᱩᱰᱩ, ᱟᱨ ᱠᱳᱨᱤᱭᱳᱜᱨᱟᱯᱷᱟᱨ ᱫᱚ ᱢᱮᱱᱟᱭ ᱛᱟᱵᱚᱱᱟ ᱯᱨᱮᱢᱪᱟᱸᱫ ᱢᱟᱦᱟᱛᱚ, ᱟᱨ ᱮᱥᱤᱥᱴᱮᱱᱴ ᱠᱳᱨᱤᱭᱳᱜᱨᱟᱯᱷᱟᱨ ᱦᱚᱸ ᱠᱟᱱ ᱛᱟᱵᱚᱱᱟ ᱱᱟᱱᱱᱤ ᱢᱟᱦᱟᱛᱚ, ᱟᱨ ᱯᱨᱚᱰᱟᱠᱥᱚᱱ ᱠᱟᱱᱟ ᱥᱟᱥᱣᱟᱱᱤ ᱥᱚᱨᱢᱟ, ᱟᱨ ᱮᱰᱤᱴ ᱠᱟᱜ ᱛᱟᱵᱚᱱᱟ ᱯᱨᱮᱢᱪᱟᱸᱫ ᱢᱟᱦᱟᱛᱚ, ᱟᱨ ᱰᱨᱮᱥ ᱰᱤᱡᱟᱭᱤᱱ ᱫᱚ ᱢᱮᱱᱟᱭ ᱛᱟᱵᱚᱱᱟ ᱱᱚᱱᱫᱚᱱᱤ ᱢᱟᱦᱟᱛᱚ, ᱟᱨ ᱢᱮᱠᱟᱯ ᱠᱟᱜ ᱛᱟᱵᱚᱱᱟ ᱱᱤᱭᱟᱹ ᱫᱚ ᱱᱚᱱᱫᱚᱱᱤ ᱢᱟᱦᱟᱛᱚ, ᱟᱨ ᱜᱨᱩᱯ ᱰᱟᱱᱥᱟᱨ ᱫᱚ ᱢᱮᱱᱟᱜ ᱛᱟᱵᱚᱱᱟ PND dance academy ᱥᱮᱫ ᱠᱷᱚᱱ, ᱟᱨ ᱜᱨᱩᱯ ᱰᱟᱱᱥ ᱱᱮᱢ ᱨᱮᱭᱟᱜ ᱧᱩᱛᱩᱢ ᱫᱚ ᱠᱟᱱᱟ ᱥᱟᱥᱵᱤᱱ, ᱟᱨ ᱱᱤᱭᱟᱹ ᱫᱚ ᱟᱹᱰᱤ ᱩᱥᱟᱹᱨᱟ ᱤᱭᱩᱴᱩᱵ ᱪᱮᱱᱮᱞ PND academy Godda ᱤᱭᱩᱴᱩᱵ ᱪᱮᱱᱮᱞ ᱠᱚ ᱨᱤᱞᱤᱡᱽ ᱛᱟᱵᱚᱱᱟ᱾ ᱛᱚ ᱱᱤᱭᱟᱹ ᱫᱚ ᱟᱹᱰᱤ ᱡᱷᱟᱠᱟᱥᱫᱟᱨ ᱵᱷᱤᱰᱤᱭᱳ ᱦᱤᱡᱩᱜ ᱠᱟᱱᱟ, ᱪᱮᱫᱟᱜ ᱥᱮ ᱢᱚᱧᱡᱩ ᱢᱩᱨᱢᱩᱭ ᱥᱮᱨᱮᱧ ᱠᱟᱫᱟ, ᱥᱟᱶᱛᱮ ᱚᱥᱳᱠ ᱴᱩᱰᱩ ᱱᱤᱭᱟᱹ ᱨᱮ ᱢᱮᱱᱟᱭ ᱛᱟᱵᱚᱱᱟ, ᱥᱤᱝᱜᱟᱨ ᱞᱮᱠᱟᱛᱮ ᱢᱮᱱᱟᱭ ᱛᱟᱵᱚᱱᱟ᱾ ᱛᱚ ᱟᱹᱰᱤ ᱢᱚᱡᱟ ᱜᱮ ᱟᱹᱭᱠᱟᱹᱜᱼᱟ ᱦᱟᱸᱜ ᱱᱤᱭᱟᱹ ᱵᱷᱤᱰᱤᱭᱳ᱾ ᱛᱚ ᱰᱤᱥᱠᱨᱤᱯᱥᱚᱱ ᱞᱟᱛᱟᱨ ᱨᱮ ᱢᱮᱱᱟᱜᱼᱟ ᱦᱟᱸᱜ ᱱᱤᱭᱟᱹ ᱞᱤᱝᱠ, ᱧᱮᱞ ᱠᱮᱫᱟ ᱵᱚᱱ᱾ ᱛᱚ ᱫᱮᱞᱟ ᱛᱚᱵᱮ ᱵᱟᱨᱚᱱ ᱞᱮᱱ ᱠᱟᱛᱮ 2 ᱱᱚᱢᱵᱚᱨ ᱵᱷᱤᱰᱤᱭᱳ ᱠᱞᱤᱯ ᱵᱚᱱ ᱧᱮᱞ ᱠᱮᱫᱟ ᱵᱚᱱ᱾ ᱦᱮᱸ ᱜᱟᱛᱮ ᱠᱚ, ᱡᱟᱦᱟᱸᱭ ᱦᱚᱸ ᱵᱷᱤᱰᱤᱭᱳ ᱠᱞᱤᱯ ᱵᱚᱱ ᱧᱮᱞ ᱠᱟᱱᱟ, ᱵᱷᱤᱰᱤᱭᱳ ᱨᱮ ᱧᱩᱛᱩᱢ ᱫᱚᱠᱚ ᱫᱚᱦᱚ ᱠᱟᱜ ᱛᱟᱦᱮᱱᱟ ᱥᱟᱥᱟᱝ ᱥᱟᱹᱲᱤ ᱵᱟᱸᱫᱮ᱾ ᱮᱠᱴᱟᱨ ᱫᱚ ᱢᱮᱱᱟᱭᱟ ᱚᱥᱳᱠ ᱴᱩᱰᱩ ᱥᱟᱶᱛᱮ ᱡᱩᱞᱤ ᱢᱟᱦᱟᱛᱚ, ᱟᱨ ᱥᱤᱝᱜᱟᱨ ᱫᱚ ᱠᱟᱱᱟ ᱚᱥᱳᱠ ᱴᱩᱰᱩ ᱥᱟᱶᱛᱮ ᱢᱚᱧᱡᱩ ᱢᱩᱨᱢᱩ, ᱟᱨ ᱞᱤᱨᱤᱠᱥ ᱮ ᱥᱟᱡᱟᱣ ᱠᱟᱫᱟ ᱚᱥᱳᱠ ᱴᱩᱰᱩ, ᱟᱨ ᱢᱤᱭᱩᱡᱤᱠ ᱫᱚ ᱮᱢ ᱠᱟᱫᱟ CS brother, ᱟᱨ ᱠᱮᱢᱮᱨᱟᱢᱮᱱ ᱫᱚ ᱠᱟᱱᱟ ᱯᱨᱮᱢᱟᱱᱚᱱᱫ ᱢᱟᱦᱟᱛᱚ ᱥᱟᱶᱛᱮ ᱵᱷᱳᱞᱟ ᱥᱟᱨᱚᱛᱷᱤ, ᱟᱨ ᱰᱟᱭᱨᱮᱠᱴᱚᱨ ᱫᱚ ᱠᱟᱱᱟ ᱯᱨᱮᱢᱟᱱᱚᱱᱫ ᱢᱟᱦᱟᱛᱚ, ᱟᱨ ᱮᱥᱤᱥᱴᱮᱱᱴ ᱰᱟᱭᱨᱮᱠᱴᱚᱨ ᱠᱟᱱᱟ ᱥᱚᱥᱤ ᱵᱷᱩᱥᱚᱱ ᱴᱩᱰᱩ, ᱟᱨ ᱠᱳᱨᱤᱭᱳᱜᱨᱟᱯᱷᱟᱨ ᱫᱚ ᱢᱮᱱᱟᱭ ᱛᱟᱵᱚᱱᱟ ᱯᱨᱮᱢᱪᱟᱸᱫ ᱢᱟᱦᱟᱛᱚ, ᱟᱨ ᱮᱥᱤᱥᱴᱮᱱᱴ ᱠᱳᱨᱤᱭᱳᱜᱨᱟᱯᱷᱟᱨ ᱦᱚᱸ ᱠᱟᱱᱟ ᱱᱟᱢᱱᱤ ᱢᱟᱦᱟᱛᱚ, ᱟᱨ ᱯᱨᱚᱰᱭᱩᱥᱟᱨ ᱠᱟᱱᱟ ᱥᱟᱥᱣᱟᱱᱤ ᱥᱚᱨᱢᱟ, ᱟᱨ ᱮᱰᱤᱴ ᱠᱟᱜ ᱛᱟᱵᱚᱱᱟ ᱯᱨᱮᱢᱪᱟᱸᱫ ᱢᱟᱦᱟᱛᱚ, ᱟᱨ ᱰᱨᱮᱥ ᱰᱤᱡᱟᱭᱤᱱ ᱨᱮᱫᱚ ᱢᱮᱱᱟᱭ ᱛᱟᱢᱟ ᱱᱚᱱᱫᱚᱱᱤ ᱢᱟᱦᱟᱛᱚ, ᱟᱨ ᱢᱮᱠᱟᱯ ᱠᱟᱜ ᱛᱟᱵᱚᱱᱟ ᱱᱤᱭᱟᱹ ᱫᱚ ᱱᱚᱱᱫᱚᱱᱤ ᱢᱟᱦᱟᱛᱚ, ᱟᱨ ᱜᱨᱩᱯ ᱰᱟᱱᱥ ᱨᱮᱫᱚ ᱢᱮᱱᱟᱜ ᱛᱟᱢᱟ P&D dance academy ᱥᱮᱫ ᱠᱷᱚᱱ, ᱟᱨ ᱜᱨᱩᱯ ᱰᱟᱱᱥ ᱱᱮᱢ ᱨᱮᱭᱟᱜ ᱧᱩᱛᱩᱢ ᱫᱚ ᱠᱟᱱᱟ ᱥᱟᱥᱵᱤᱱ, ᱟᱨ ᱱᱤᱭᱟᱹ ᱫᱚ ᱟᱹᱰᱤ ᱩᱥᱟᱹᱨᱟ ᱭᱩᱴᱩᱵ ᱪᱮᱱᱮᱞ P&D academy Godda YouTube channel ᱠᱚ ᱨᱤᱞᱤᱡᱽ ᱛᱟᱵᱚᱱᱟ᱾ ᱛᱚ ᱱᱤᱭᱟᱹ ᱫᱚ ᱟᱹᱰᱤ ᱡᱷᱟᱠᱟᱥᱫᱟᱨ ᱵᱷᱤᱰᱤᱭᱳ ᱦᱤᱡᱩᱜ ᱠᱟᱱᱟ, ᱪᱮᱫᱟᱜ ᱥᱮ ᱢᱚᱧᱡᱩ ᱢᱩᱨᱢᱩ ᱥᱮᱨᱮᱧ ᱠᱟᱫᱟ, ᱥᱟᱶᱛᱮ ᱚᱥᱳᱠ ᱴᱩᱰᱩ ᱱᱤᱭᱟᱹ ᱨᱮ ᱢᱮᱱᱟᱭ ᱛᱟᱵᱚᱱᱟ, ᱥᱤᱝᱜᱟᱨ ᱞᱮᱠᱟᱛᱮ ᱢᱮᱱᱟᱭ ᱛᱟᱵᱚᱱᱟ᱾ ᱛᱚ ᱟᱹᱰᱤ ᱢᱚᱡᱟ ᱜᱮ ᱟᱹᱭᱠᱟᱹᱜᱼᱟ ᱦᱟᱸᱜ ᱱᱤᱭᱟᱹ ᱵᱷᱤᱰᱤᱭᱳ᱾ ᱛᱚ ᱰᱤᱥᱠᱨᱤᱯᱥᱚᱱ ᱞᱟᱛᱟᱨ ᱨᱮ ᱱᱟᱦᱟᱜ ᱱᱤᱭᱟᱹ ᱞᱤᱝᱠ ᱧᱮᱞ ᱠᱮᱫᱟ᱾ ᱛᱚ ᱫᱟᱨᱟ ᱛᱚᱵᱮ ᱵᱟᱨᱚ ᱢᱩᱞᱟᱹ ᱠᱟᱛᱮ 2 ᱱᱚᱢᱵᱚᱨ ᱵᱷᱤᱰᱤᱭᱳ ᱠᱞᱤᱯ ᱵᱚᱱ ᱧᱮᱞ᱾